ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱧᱩᱦᱩᱢ ᱢᱟᱦᱟ, ᱫᱟᱸᱥᱟᱭ ᱵᱚᱸᱜᱟ ᱨᱮᱭᱟᱜ 4 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱟᱨᱥᱩ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱛᱮ᱾ ᱥᱮᱨᱮᱧ ᱨᱮᱫᱚ ᱟᱨᱥᱩ ᱢᱩᱨᱢᱩ ᱟᱨ ᱥᱩᱢᱚᱛᱤ ᱦᱟᱸᱥᱫᱟ᱾ ᱟᱨᱥᱩ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱟᱨᱥᱩ ᱢᱩᱨᱢᱩ ᱟᱨ ᱥᱩᱢᱚᱛᱤ ᱦᱟᱸᱥᱫᱟ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱪᱷᱚᱛᱛᱤᱥᱜᱚᱲ ᱯᱚᱱᱚᱛ ᱵᱚᱥᱛᱟᱨ ᱴᱚᱴᱷᱟ ᱠᱚᱨᱮ ᱢᱟᱣᱵᱟᱫᱤ ᱦᱤᱯᱤᱥᱠᱟᱹ ᱛᱮ ᱚᱨᱥᱚᱝ ᱟᱠᱟᱱ ᱱᱚᱝᱠᱟᱱ ᱟᱭᱢᱟ ᱡᱚᱱᱟ ᱠᱚ ᱥᱟᱞᱟᱜ ᱛᱮᱦᱮᱧ ᱱᱟᱣᱟ ᱫᱤᱞᱞᱤ ᱨᱮᱭᱟᱜ ᱨᱟᱥᱴᱨᱚᱯᱚᱛᱤ ᱵᱷᱚᱵᱚᱱ ᱨᱮ ᱧᱮᱯᱮᱞ ᱧᱟᱯᱟᱢ ᱠᱟᱛᱮ ᱢᱮᱱ ᱟᱠᱟᱫᱟ, ᱡᱟᱦᱟᱱ ᱩᱫᱽᱫᱮᱥᱥᱚ ᱞᱟᱹᱜᱤᱫ ᱜᱮ ᱦᱤᱯᱤᱥᱠᱟᱹ ᱰᱟᱦᱟᱨ ᱯᱟᱸᱡᱟ ᱫᱚ ᱮᱠᱟᱞ ᱵᱟᱝ ᱴᱷᱤᱠᱟ ᱟᱨ ᱱᱚᱣᱟ ᱞᱟᱹᱜᱤᱫ ᱛᱮ ᱥᱚᱢᱟᱡᱽ ᱫᱚ ᱟᱹᱰᱤ ᱵᱟᱹᱲᱤᱡ ᱚᱨᱥᱚᱝᱚᱜ ᱦᱚᱛᱮᱛᱮ ᱦᱤᱯᱤᱥᱠᱟᱹ ᱰᱟᱦᱟᱨ ᱵᱟᱝ ᱯᱟᱸᱡᱟ ᱠᱟᱛᱮ ᱥᱚᱨᱠᱟᱨ ᱥᱟᱞᱟᱜ ᱜᱟᱯᱟᱞᱢᱟᱨᱟᱣ ᱛᱟᱞᱟᱛᱮ ᱟᱱᱟᱴ ᱠᱚ ᱨᱮᱭᱟᱜ ᱥᱚᱞᱦᱮ ᱯᱟᱸᱡᱟ ᱡᱟᱹᱨᱩᱲᱟ ᱢᱮᱱᱛᱮ ᱢᱟᱱᱚᱛᱤᱭᱟᱹ ᱢᱩᱨᱢᱩ ᱫᱚᱭ ᱢᱮᱱ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱠᱷᱚᱱ ᱯᱮ ᱢᱟᱦᱟ ᱨᱮᱭᱟᱜ ᱢᱟᱨᱠᱤᱱ ᱡᱩᱠᱛᱚᱨᱟᱥᱴᱨᱚ ᱫᱤᱥᱚᱢ ᱥᱟᱸᱜᱷᱟᱨ ᱛᱮ ᱢᱚᱦᱰᱟᱣ ᱟᱠᱟᱱᱟ᱾ ᱢᱟᱨᱠᱤᱱ ᱫᱤᱥᱚᱢ ᱥᱟᱸᱜᱷᱟᱨ ᱚᱠᱛᱮ ᱢᱟᱱᱚᱛᱟᱱ ᱢᱳᱫᱤ ᱫᱚ ᱰᱮᱞᱣᱟᱨ ᱨᱮᱭᱟᱜ ᱩᱭᱤᱞᱢᱤᱝᱴᱚᱱ ᱨᱮ ᱥᱟᱯᱲᱟᱣ ᱟᱠᱟᱱ ᱛᱩᱨᱩᱭ ᱟᱱᱟᱜ ᱥᱮᱨᱢᱟᱠᱤᱭᱟᱹ ᱠᱣᱟᱰ ᱪᱩᱣᱟᱹᱲᱟᱣᱱᱟ ᱦᱮᱞᱢᱮᱞ ᱨᱮ ᱜᱟᱯᱟᱞᱢᱟᱨᱟᱣ, ᱫᱷᱟᱹᱨᱛᱤ ᱡᱟᱠᱟᱛ ᱦᱚᱭ ᱦᱤᱸᱥᱤᱫ ᱟᱹᱨᱩ ᱯᱷᱮᱨᱟᱣ ᱟᱱᱟᱜ ᱟᱨ ᱟᱭᱢᱟ ᱞᱮᱠᱟᱱ ᱜᱩᱨᱩᱛᱛᱚ ᱟᱱᱟᱜ ᱯᱨᱚᱡᱩᱠᱛᱤ ᱟᱱᱟᱜ ᱥᱟᱛᱟᱢ ᱠᱚ ᱤᱫᱤ ᱠᱟᱛᱮ ᱞᱮᱠᱪᱟᱨᱟ ᱢᱮᱱᱛᱮ ᱵᱟᱰᱟᱭ ᱟᱠᱟᱱᱟ᱾ ᱤᱱᱟᱹ ᱵᱮᱜᱚᱨ ᱢᱟᱱᱚᱛᱟᱱ ᱱᱚᱨᱮᱱᱫᱨᱚ ᱢᱳᱫᱤ ᱫᱚ ᱢᱟᱨᱠᱤᱱ ᱫᱤᱥᱚᱢ ᱜᱚᱢᱠᱮ ᱡᱳ ᱵᱟᱭᱰᱮᱱ ᱥᱟᱶᱛᱮ ᱠᱣᱟᱰ ᱜᱩᱴ ᱨᱮᱱ ᱮᱴᱟᱜ ᱮᱴᱟᱜ ᱞᱤᱰᱟᱨ ᱠᱚ ᱥᱟᱞᱟᱜ ᱦᱚᱸᱭ ᱧᱟᱯᱟᱢᱟ᱾ ᱟᱨ ᱜᱟᱯᱟ ᱱᱤᱭᱩᱭᱚᱨᱠ ᱨᱮ ᱢᱟᱱᱚᱛᱟᱱ ᱱᱚᱨᱮᱱᱫᱨᱚ ᱢᱳᱫᱤ ᱫᱚ ᱢᱟᱨᱠᱤᱱ ᱫᱤᱥᱚᱢ ᱨᱮᱱ ᱟᱭᱢᱟ ᱠᱳᱢᱯᱟᱱᱤ, ᱡᱟᱦᱟᱸᱭ ᱠᱚᱫᱚ ᱟᱨᱴᱤᱯᱷᱤᱥᱤᱭᱟᱞ ᱤᱱᱴᱮᱞᱤᱡᱮᱱᱥ, ᱠᱣᱟᱱᱴᱟᱢ ᱠᱚᱢᱯᱟᱣᱩᱱᱰᱤᱝ, ᱥᱮᱢᱤ ᱠᱚᱱᱰᱟᱠᱴᱚᱨ ᱟᱨ ᱡᱚᱭᱵᱚ ᱯᱨᱚᱡᱩᱠᱛᱤ ᱤᱫᱤ ᱠᱟᱛᱮ ᱠᱚ ᱠᱟᱹᱢᱤ ᱠᱟᱱᱟ, ᱩᱱᱠᱩ ᱨᱮᱱ ᱥᱤᱨᱟᱹ ᱚᱯᱷᱤᱥᱟᱨ ᱠᱚ ᱥᱟᱞᱟᱜ ᱮ ᱜᱟᱞᱢᱟᱨᱟᱣᱟ᱾ ᱟᱨᱡᱤ ᱠᱚᱨ ᱦᱟᱥᱯᱟᱛᱟᱞ ᱨᱮ ᱛᱤᱨᱞᱟᱹ ᱰᱟᱠᱛᱟᱨ ᱯᱟᱹᱴᱷᱩᱣᱟᱹᱣᱟᱜ ᱵᱷᱚᱨᱚᱢ ᱱᱟᱥᱟᱣ ᱠᱟᱛᱮ ᱜᱚᱡᱮ ᱜᱷᱚᱴᱚᱱ ᱨᱮᱭᱟᱜ ᱠᱚ ᱯᱨᱚᱛᱤᱵᱟᱫ ᱦᱩᱞᱥᱟᱹᱭ ᱟᱱᱫᱳᱲᱮᱫ ᱛᱟᱦᱮᱸ ᱠᱟᱱ ᱡᱩᱱᱤᱭᱟᱨ ᱰᱟᱠᱛᱟᱨ ᱠᱚᱫᱚ 42 ᱢᱟᱦᱟ ᱛᱟᱭᱚᱢ ᱛᱮᱦᱮᱧ ᱠᱷᱚᱱ ᱦᱟᱥᱯᱟᱛᱟᱞ ᱠᱚᱨᱮᱱᱟᱜ ᱮᱢᱟᱨᱡᱮᱱᱥᱤ ᱵᱤᱵᱷᱟᱜᱽ ᱨᱮ ᱪᱤᱠᱤᱛᱥᱟ ᱮᱢ ᱥᱮ ᱟᱠᱚᱣᱟᱜ ᱰᱤᱭᱩᱴᱤ ᱨᱮ ᱩᱱᱠᱩ ᱠᱚ ᱥᱮᱞᱮᱫ ᱟᱠᱟᱱᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱯᱟᱦᱴᱟ ᱠᱷᱚᱱ ᱡᱷᱚᱛᱚᱢ ᱥᱚᱨᱠᱟᱨᱤ ᱦᱟᱥᱯᱟᱛᱟᱞ ᱟᱨ ᱢᱮᱰᱤᱠᱮᱞ ᱠᱚᱞᱮᱡᱽ ᱠᱚᱨᱮ ᱱᱤᱨᱟᱯᱚᱛᱛᱟ ᱯᱟᱱᱛᱷᱟ ᱜᱚᱴᱟᱭ ᱫᱤᱥᱟᱹ 10 ᱫᱚᱯᱷᱮᱭᱟᱱᱟᱜ ᱚᱨᱰᱟᱨ ᱡᱟᱹᱨᱤᱭᱮᱱ ᱨᱮ West Bengal Junior Doctors Front ᱯᱟᱦᱴᱟ ᱠᱷᱚᱱ ᱥᱟᱥᱛᱷᱚ ᱵᱷᱚᱵᱚᱱ ᱥᱟᱢᱟᱝ ᱠᱷᱚᱱ ᱟᱠᱚᱣᱟᱜ ᱡᱟᱸᱜᱮ ᱫᱩᱲᱩᱵ ᱦᱚᱸᱠᱚ ᱛᱩᱞᱟᱹᱣ ᱟᱠᱟᱫᱟ ᱢᱮᱱᱛᱮ ᱡᱩᱱᱤᱭᱚᱨ ᱰᱟᱠᱛᱟᱨ ᱠᱚᱫᱚ ᱠᱚ ᱩᱪᱷᱟᱹᱱ ᱟᱠᱟᱫᱟ᱾ ᱮᱱᱛᱮ ᱨᱮᱦᱚᱸ ᱚᱵᱷᱚᱭᱟᱣᱟᱜ ᱡᱚᱛᱷᱟᱛ ᱵᱤᱪᱟᱹᱨ ᱵᱟᱝ ᱧᱟᱢ ᱦᱟᱹᱵᱤᱡ ᱩᱱᱠᱩᱣᱟᱜ ᱟᱸᱫᱳᱲ ᱟᱨ ᱥᱩᱯᱨᱤᱢ ᱠᱳᱨᱴ ᱨᱮ ᱟᱹᱱ ᱟᱹᱨᱤ ᱟᱱᱟᱜ ᱞᱟᱹᱲᱦᱟᱹᱭ ᱫᱚ ᱛᱚᱸᱜᱮ ᱛᱟᱦᱮᱱᱟ ᱢᱮᱱᱛᱮ ᱡᱩᱱᱤᱭᱚᱨ ᱰᱚᱠᱴᱚᱨᱥ ᱯᱷᱨᱚᱱᱴ ᱯᱟᱦᱴᱟ ᱠᱷᱚᱱ ᱩᱪᱷᱟᱹᱱ ᱟᱠᱟᱱᱟ᱾ ᱯᱚᱱᱚᱛ ᱨᱮ ᱱᱤᱛ ᱵᱟᱱᱦᱟᱞᱟᱠ ᱯᱚᱨᱤᱥᱛᱷᱤᱛᱤ ᱟᱹᱰᱤ ᱵᱟᱹᱲᱤᱡ ᱜᱮᱛᱮ ᱟᱨ ᱱᱮ ᱦᱚᱲ ᱠᱚᱣᱟᱜ ᱠᱟᱛᱷᱟ ᱫᱤᱥᱟᱹ ᱠᱟᱛᱮ ᱜᱮ ᱟᱠᱚᱣᱟᱜ ᱟᱸᱫᱳᱲ ᱠᱷᱚᱱ ᱩᱱᱠᱩ ᱫᱚ ᱱᱟᱥᱮ ᱠᱚ ᱥᱟᱦᱟ ᱦᱮᱡ ᱟᱠᱟᱱᱟ᱾ ᱟᱨ ᱵᱟᱱ ᱫᱟᱜ ᱛᱮ ᱩᱱᱩᱢ ᱟᱠᱟᱱ ᱮᱞᱟᱠᱟ ᱠᱚᱨᱮ ᱰᱟᱠᱛᱟᱨ ᱯᱟᱦᱴᱟ ᱠᱷᱚᱱ ᱚᱵᱷᱚᱭᱟ ᱠᱞᱤᱱᱤᱠ ᱧᱩᱢ ᱛᱮᱱᱟᱜ ᱪᱤᱠᱤᱛᱥᱟ ᱯᱟᱱᱛᱷᱟ ᱦᱚᱸ ᱩᱱᱠᱩ ᱠᱚ ᱥᱟᱯᱲᱟᱣᱮᱫ ᱠᱟᱱᱟ ᱢᱮᱱᱛᱮ ᱦᱚᱸ ᱡᱩᱱᱤᱭᱚᱨ ᱰᱟᱠᱛᱟᱨ ᱠᱚᱫᱚ ᱠᱚ ᱢᱮᱱ ᱟᱠᱟᱫᱟ᱾ ᱱᱚᱛᱮ ᱟᱨᱡᱤ ᱠᱚᱨ ᱢᱮᱰᱤᱠᱮᱞ ᱠᱚᱞᱮᱡᱽ ᱦᱟᱥᱯᱟᱛᱟᱞ ᱜᱷᱚᱴᱚᱱ ᱨᱮᱭᱟᱜ ᱮᱱᱠᱳᱭᱟᱨᱤ ᱞᱮᱠᱟᱛᱮ ᱛᱟᱞᱟᱱ ᱮᱱᱠᱳᱭᱟᱨᱤ ᱜᱟᱶᱛᱟ ᱢᱮᱱᱮᱫ ᱥᱤᱵᱤᱟᱭ ᱫᱚ ᱰᱟᱠᱛᱟᱨ ᱵᱤᱨᱩᱯᱟᱠᱠᱷᱚ ᱵᱤᱥᱥᱟᱥ ᱛᱮᱦᱮᱧ ᱠᱚ ᱡᱮᱨᱟᱣ ᱟᱠᱟᱫᱮᱭᱟ᱾ ᱰᱟᱠᱛᱟᱨ ᱵᱤᱨᱩᱯᱟᱠᱠᱷᱚ ᱵᱤᱥᱥᱟᱥ ᱫᱚ ᱮᱨᱮᱥᱴ ᱟᱠᱟᱫᱮ ᱥᱚᱱᱫᱤᱯ ᱜᱷᱳᱥ ᱥᱟᱞᱟᱜ ᱥᱩᱯᱩᱨ ᱥᱟᱹᱜᱟᱹᱭ ᱟᱱᱤᱡ ᱠᱟᱱᱟᱭ ᱟᱨ ᱯᱟᱨᱚᱢᱮᱱ ᱟᱜᱚᱥᱴ ᱨᱮᱭᱟᱜ 9 ᱢᱟᱹᱦᱤᱛ ᱦᱤᱞᱳᱜ ᱟᱨᱡᱤ ᱠᱚᱨ ᱜᱷᱚᱴᱚᱱ ᱦᱤᱞᱳᱜ ᱢᱤᱫᱴᱟᱝ ᱥᱤᱥᱤᱴᱤᱵᱷᱤ ᱪᱤᱛᱟᱹᱨ ᱨᱮ ᱚᱸᱰᱮᱱᱟᱜ ᱥᱮᱢᱤᱱᱟᱨ ᱦᱚᱞ ᱨᱮ ᱩᱱᱤ ᱫᱚᱭ ᱧᱮᱞ ᱧᱟᱢ ᱞᱮᱱᱟ ᱢᱮᱱᱛᱮ ᱥᱤᱵᱤᱟᱭ ᱯᱟᱦᱴᱟ ᱠᱷᱚᱱ ᱵᱟᱰᱟᱭ ᱟᱠᱟᱱᱟ᱾ ᱟᱨᱡᱤ ᱠᱚᱨ ᱜᱷᱚᱴᱚᱱ ᱨᱮᱭᱟᱜ ᱯᱨᱚᱛᱤᱵᱟᱫ ᱟᱨ ᱦᱩᱞᱥᱟᱹᱭ ᱢᱤᱪᱷᱤᱞ ᱨᱮ ᱥᱮᱞᱮᱫ ᱞᱮᱱ ᱦᱚᱛᱮᱛᱮ ᱵᱟᱨ ᱡᱚᱱᱟ ᱯᱟᱹᱴᱷᱩᱣᱟᱹ ᱠᱩᱲᱤ ᱜᱤᱫᱽᱨᱟᱹ ᱫᱚ ᱠᱞᱟᱥ ᱠᱷᱚᱱᱮ ᱚᱰᱚᱠ ᱟᱠᱟᱫ ᱠᱤᱱ ᱨᱮᱭᱟᱜ ᱞᱟᱹᱞᱤᱪ ᱟᱠᱟᱱᱟ ᱛᱨᱤᱱᱚᱢᱩᱞ ᱠᱚᱝᱜᱨᱮᱥ ᱞᱤᱰᱟᱨ, ᱢᱟᱨᱮᱱ ᱢᱚᱱᱛᱨᱤ ᱟᱨ ᱵᱟᱸᱠᱩᱲᱟ ᱥᱟᱨᱚᱫᱟᱢᱚᱱᱤ ᱠᱚᱞᱮᱡᱽ ᱨᱤᱱᱤᱡ ᱰᱤᱯᱟᱨᱴᱢᱮᱱᱴᱟᱞ ᱢᱩᱠᱷᱤᱭᱟᱹ ᱯᱨᱚᱯᱷᱮᱥᱚᱨ ᱥᱮᱢᱚᱞ ᱥᱟᱸᱛᱨᱟ ᱵᱤᱨᱩᱫᱽ ᱨᱮ᱾ ᱟᱨ ᱱᱚᱣᱟ ᱜᱷᱚᱴᱚᱱ ᱨᱮᱭᱟᱜ ᱯᱨᱚᱛᱤᱵᱟᱫ ᱛᱮ ᱚᱱᱟ ᱠᱚᱞᱮᱡᱽ ᱨᱮᱭᱟᱜ ᱜᱮᱴ ᱵᱟᱦᱨᱮ ᱨᱮ ᱠᱤᱪᱷᱩ ᱜᱟᱱ ᱯᱟᱹᱴᱷᱩᱣᱟᱹ ᱠᱩᱲᱤ ᱜᱤᱫᱽᱨᱟᱹ ᱫᱚ ᱮᱱᱟᱝ ᱥᱮᱛᱟᱜ ᱠᱚ ᱦᱩᱞᱥᱟᱹᱭ ᱟᱸᱫᱳᱲ ᱨᱮᱠᱚ ᱥᱮᱞᱮᱫ ᱞᱮᱱᱟ ᱢᱮᱱᱛᱮ ᱵᱟᱰᱟᱭ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮᱭᱟᱜ ᱟᱹᱰᱤ ᱜᱟᱱ ᱡᱮᱞᱟ ᱠᱚᱨᱮᱱᱟᱜ ᱵᱩᱱᱱᱟᱹ ᱯᱚᱨᱤᱥᱛᱷᱤᱛᱤ ᱟᱹᱰᱤ ᱜᱮ ᱵᱟᱹᱲᱤᱡᱼᱟ᱾ ᱱᱚᱛᱮ ᱰᱤᱵᱷᱤᱥᱤ ᱯᱟᱦᱴᱟ ᱠᱷᱚᱱ ᱢᱟᱭᱛᱷᱚᱱ, ᱯᱟᱧᱪᱮᱛ ᱞᱮᱠᱟᱱ ᱛᱚᱞ ᱫᱚᱦᱚ ᱵᱟᱸᱫᱷ ᱠᱚᱨᱮ ᱠᱷᱚᱱ ᱫᱟᱜ ᱟᱲᱟᱜ ᱠᱚᱢ ᱦᱩᱭ ᱟᱠᱟᱱ ᱨᱮᱦᱚᱸ, ᱫᱟᱢᱳᱫᱚᱨ, ᱨᱩᱯᱱᱟᱨᱟᱭᱚᱱ, ᱠᱚᱝᱥᱟᱵᱚᱛᱤ ᱜᱟᱰᱟ ᱠᱚᱨᱮᱱᱟᱜ ᱞᱤᱸᱜᱤ ᱵᱚᱦᱮᱡ ᱫᱟᱜ ᱱᱤᱛ ᱦᱚᱸ ᱵᱚᱛᱚᱨᱟᱱᱟᱜ ᱥᱮ ᱵᱤᱯᱚᱫ ᱥᱤᱢᱟᱹ ᱪᱮᱛᱟᱱ ᱛᱮᱜᱮ ᱞᱤᱸᱜᱤᱱ ᱠᱟᱱᱟ᱾ ᱦᱟᱣᱲᱟ ᱩᱫᱚᱭᱱᱟᱨᱟᱭᱚᱱᱯᱩᱨ ᱨᱮᱭᱟᱜ ᱟᱹᱰᱤ ᱜᱟᱱ ᱟᱛᱳ ᱜᱮ ᱫᱟᱜ ᱛᱮ ᱩᱱᱩᱢ ᱟᱠᱟᱱᱟ᱾ ᱠᱩᱨᱪᱤ, ᱥᱤᱵᱽᱯᱩᱨ, ᱦᱚᱨᱟᱞᱤ, ᱥᱤᱝᱴᱤ, ᱢᱚᱱᱥᱩᱠᱟ, ᱯᱟᱸᱪᱟᱨᱩᱞ ᱥᱟᱶᱛᱮ 11 ᱜᱚᱴᱟᱝ ᱜᱨᱟᱢ ᱯᱚᱧᱪᱟᱭᱮᱛ ᱥᱟᱶᱛᱮ ᱠᱷᱤᱞᱟ ᱜᱨᱟᱢ ᱯᱚᱧᱪᱟᱭᱮᱛ ᱟᱣᱛᱟ ᱨᱮᱭᱟᱜ ᱠᱤᱪᱷᱩ ᱜᱟᱱ ᱟᱛᱳ ᱥᱟᱶᱛᱮ ᱟᱢᱛᱟ 2 ᱱᱚᱢᱵᱚᱨ ᱵᱞᱚᱠ ᱨᱮᱭᱟᱜ ᱢᱚᱬᱮ ᱜᱚᱴᱟᱝ ᱟᱛᱳ ᱦᱚᱸ ᱫᱟᱜ ᱛᱮ ᱩᱱᱩᱢ ᱟᱠᱟᱱᱟ᱾ ᱦᱩᱜᱽᱞᱤ ᱡᱮᱞᱟ ᱨᱮᱭᱟᱜ ᱠᱷᱟᱱᱟᱠᱩᱞ ᱨᱮ ᱵᱟᱱ ᱫᱟᱜ ᱛᱮ ᱵᱟᱨ ᱛᱟᱞᱟ ᱚᱲᱟᱜ ᱞᱟᱸᱫᱩᱲ ᱧᱩᱨᱩ ᱟᱠᱟᱱᱟ ᱟᱨ ᱵᱚᱞᱟᱜᱚᱲ ᱮᱞᱟᱠᱟ ᱦᱚᱸ ᱫᱟᱜ ᱛᱮ ᱩᱱᱩᱢ ᱟᱠᱟᱱᱟ᱾ ᱚᱸᱰᱮᱱᱟᱜ ᱵᱟᱱ ᱦᱟᱞᱟᱠ ᱯᱚᱨᱤᱥᱛᱷᱤᱛᱤ ᱫᱚ ᱱᱤᱛ ᱦᱚᱸ ᱟᱹᱰᱤ ᱵᱟᱹᱲᱤᱡ ᱜᱮᱭᱟ᱾ ᱢᱩᱨᱥᱤᱫᱟᱵᱟᱫᱽ ᱡᱮᱞᱟ ᱨᱮᱭᱟᱜ ᱵᱟᱱ ᱦᱟᱞᱟᱠ ᱯᱚᱨᱤᱥᱛᱷᱤᱛᱤ ᱦᱚᱸ ᱟᱹᱰᱤ ᱵᱟᱹᱲᱤᱡ ᱜᱮᱭᱟ᱾ ᱯᱩᱨᱩᱵ ᱯᱚᱪᱷᱤᱢ ᱵᱟᱱᱟᱨ ᱢᱮᱫᱤᱱᱯᱩᱨ ᱡᱮᱞᱟ ᱠᱤᱱ ᱨᱮᱭᱟᱜ ᱵᱟᱱᱵᱷᱟᱥᱤ ᱯᱚᱨᱤᱥᱛᱷᱤᱛᱤ ᱦᱚᱸ ᱟᱹᱰᱤ ᱵᱟᱹᱲᱤᱡ ᱜᱮᱛᱮ ᱚᱸᱰᱮ ᱡᱟᱹᱛᱤᱭᱟᱹᱨᱤ ᱫᱷᱟᱱᱫᱟᱥᱮᱨ ᱢᱩᱠᱟᱹᱵᱤᱞᱟᱹᱭ ᱨᱮᱱ ᱯᱷᱟᱹᱫ ᱟᱬᱜᱚ ᱦᱩᱭ ᱟᱠᱟᱱᱟ᱾ ᱱᱚᱛᱮ ᱵᱟᱱ ᱫᱟᱜ ᱛᱮ ᱩᱱᱩᱢ ᱟᱠᱟᱱ ᱮᱞᱟᱠᱟ ᱨᱮᱭᱟᱜ ᱵᱤᱨᱫᱟᱹᱜᱟᱲ ᱠᱚᱫᱚ ᱟᱠᱚᱣᱟᱜ ᱥᱩᱵᱤᱫᱷᱟ ᱞᱮᱠᱟᱛᱮ ᱢᱤᱫ ᱜᱮ ᱪᱟᱱᱟᱪ ᱵᱤᱱᱤᱰ ᱨᱮᱭᱟᱜ ᱨᱩᱴᱤᱱ ᱠᱚ ᱟᱹᱨᱩ ᱵᱚᱫᱚᱞ ᱫᱟᱲᱮᱭᱟᱜᱼᱟ ᱢᱮᱱᱛᱮ ᱩᱪᱪᱚ ᱢᱟᱫᱽᱫᱷᱚᱢᱤᱠ ᱥᱮᱪᱮᱫ ᱥᱚᱝᱥᱚᱫ ᱨᱤᱱᱤᱡ ᱯᱟᱨᱥᱮᱛ ᱮ ᱢᱮᱱ ᱟᱠᱟᱫᱟ᱾ ᱚᱱᱛᱮ ᱢᱮᱫᱤᱱᱯᱩᱨ ᱢᱮᱰᱤᱠᱮᱞ ᱠᱚᱞᱮᱡᱽ ᱟᱨ ᱦᱟᱥᱯᱟᱛᱟᱞ ᱟᱨ ᱟᱨᱡᱤ ᱠᱚᱨ ᱢᱮᱰᱤᱠᱮᱞ ᱠᱚᱞᱮᱡᱽ ᱦᱟᱥᱯᱟᱛᱟᱞ ᱨᱮᱱ ᱡᱩᱱᱤᱭᱚᱨ ᱰᱟᱠᱛᱟᱨ ᱠᱚᱣᱟᱜ ᱩᱫᱽᱭᱳᱜᱽ ᱛᱮ ᱯᱚᱪᱷᱤᱢ ᱢᱮᱫᱤᱱᱯᱩᱨ ᱠᱮᱥᱯᱩᱨ ᱨᱮᱭᱟᱜ ᱴᱮᱵᱟᱜᱟᱲᱤᱭᱟ ᱨᱮ ᱱᱮ ᱦᱚᱲ ᱠᱚ ᱪᱤᱠᱤᱛᱥᱟ ᱯᱟᱱᱛᱷᱟ ᱮᱢᱟ ᱠᱚ ᱨᱮᱭᱟᱜ ᱚᱵᱷᱚᱭᱟ ᱛᱨᱟᱱ ᱥᱤᱵᱤᱨ ᱡᱷᱤᱡ ᱦᱩᱭ ᱟᱠᱟᱱᱟ᱾ ᱡᱷᱟᱲᱜᱨᱟᱢ ᱨᱤᱱᱤᱡ ᱢᱟᱨᱮᱱ ᱮᱢᱯᱤ ᱠᱩᱱᱟᱨ ᱦᱮᱢᱵᱽᱨᱚᱢ ᱫᱚ ᱛᱮᱦᱮᱧ ᱮ ᱜᱩᱨ ᱟᱠᱟᱱᱟ᱾ ᱠᱳᱞᱠᱟᱛᱟ ᱨᱮᱭᱟᱜ ᱮᱥᱮᱥᱠᱮᱮᱢ ᱥᱮ ᱯᱤᱡᱤ ᱦᱟᱥᱯᱟᱛᱟᱞ ᱨᱮ ᱮᱱᱟᱝ ᱵᱟᱹᱥᱤᱭᱟᱹᱢ 10 ᱴᱟᱲᱟᱝ ᱠᱚ ᱥᱮᱫ ᱩᱱᱤᱭᱟᱜ ᱡᱤᱣᱤ ᱵᱟᱹᱛᱤ ᱫᱚ ᱤᱲᱤᱡ ᱮᱱ ᱛᱟᱭᱟ᱾ ᱜᱩᱨ ᱵᱮᱲᱟ ᱨᱮ ᱠᱩᱱᱟᱨ ᱦᱮᱢᱵᱽᱨᱚᱢᱟᱜ ᱩᱢᱮᱨ ᱦᱩᱭ ᱞᱮᱱ ᱛᱟᱭᱟ 62 ᱥᱮᱨᱢᱟ᱾ Indian super league football match ᱨᱮᱭᱟᱜ ᱢᱤᱫ ᱠᱷᱮᱞᱚᱸᱰ ᱨᱮ ᱡᱟᱫᱚᱵᱯᱩᱨ ᱨᱮᱭᱟᱜ ᱠᱤᱥᱳᱨ ᱵᱷᱟᱨᱚᱛᱤ ᱥᱴᱮᱰᱤᱭᱟᱢ ᱨᱮ ᱛᱮᱦᱮᱧ ᱢᱚᱦᱟᱢᱮᱰᱟᱱ ᱥᱯᱳᱨᱴᱤᱝ ᱫᱚ ᱮᱯᱷᱥᱤ ᱜᱳᱣᱟ ᱵᱤᱨᱩᱫᱽ ᱨᱮ ᱠᱷᱮᱞᱟ᱾ ᱠᱷᱮᱞᱚᱸᱰ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱨᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱡᱷᱤᱠᱟᱹ ᱞᱟᱜᱽᱲᱮ ᱥᱮᱨᱮᱧ᱾ ᱥᱮᱨᱮᱧ ᱮᱫᱟᱭ ᱨᱚᱵᱤᱱᱫᱨᱚᱱᱟᱛᱷ ᱦᱟᱸᱥᱫᱟ᱾ ᱛᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱦᱚ, ᱛᱟᱦᱟᱨᱮ ᱛᱟᱱᱟᱱᱟ ᱡᱮ, ᱛᱟᱦᱟᱨᱮ ᱛᱟᱱᱟᱱᱟ ᱡᱮ᱾ ᱦᱚᱨᱚ ᱫᱟᱨᱮ ᱯᱚᱛᱟᱢ ᱱᱟᱞᱚᱢ ᱛᱩᱠᱟᱹ, ᱞᱩᱜᱩ ᱵᱩᱨᱩ ᱨᱮᱫᱚ ᱯᱚᱛᱟᱢ, ᱞᱩᱜᱩ ᱵᱩᱨᱩ ᱨᱮ ᱨᱤᱪᱤ ᱢᱮᱱᱟᱭ ᱫᱚ, ᱞᱩᱜᱩ ᱵᱩᱨᱩ ᱨᱮ ᱨᱤᱪᱤ ᱢᱮᱱᱟᱭ ᱫᱚ᱾ ᱛᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱦᱚ, ᱛᱟᱦᱟᱨᱮ ᱛᱟᱱᱟᱱᱟ ᱡᱮ, ᱛᱟᱦᱟᱨᱮ ᱛᱟᱱᱟᱱᱟ ᱡᱮ᱾ ᱠᱩᱫᱩᱢ ᱠᱩᱭᱞᱤ ᱱᱟᱞᱚᱢ ᱛᱩᱠᱟᱹᱭ, ᱠᱩᱫ ᱩᱢᱩᱞ ᱡᱩᱲᱩ ᱨᱮᱫᱚ ᱠᱩᱭᱞᱤ ᱱᱟᱞᱚᱢ ᱛᱩᱠᱟᱹᱭ, ᱵᱟᱲᱮ ᱢᱟᱞ ᱨᱮ ᱠᱟᱹᱦᱩ ᱢᱮᱱᱟᱭ ᱫᱚ, ᱵᱟᱲᱮ ᱢᱟᱞ ᱨᱮ ᱠᱟᱹᱦᱩ ᱢᱮᱱᱟᱭ ᱫᱚ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ, ᱛᱟᱦᱟᱨᱮ ᱛᱟᱱᱟᱱᱟ ᱡᱮ, ᱛᱟᱦᱟᱨᱮ ᱛᱟᱱᱟᱱᱟ ᱡᱮ᱾ ᱦᱚᱨᱚ ᱫᱟᱨᱮ ᱯᱚᱛᱟᱢ ᱱᱟᱞᱚᱢ ᱛᱩᱠᱟᱹᱭ, ᱞᱩᱜᱩ ᱵᱩᱨᱩ ᱫᱟᱥᱟᱱᱟ ᱨᱮ, ᱫᱟᱥᱟᱱᱟ ᱨᱮ ᱨᱤᱪᱤ ᱢᱮᱱᱟᱭ ᱫᱚ᱾ ᱞᱩᱜᱩ ᱵᱩᱨᱩ ᱫᱟᱥᱟᱱᱟ ᱨᱮ, ᱫᱟᱥᱟᱱᱟ ᱨᱮ ᱨᱤᱪᱤ ᱢᱮᱱᱟᱭ ᱫᱚ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱦᱚ, ᱛᱟᱦᱟᱨᱮ ᱛᱟᱱᱟᱱᱟ ᱡᱮ, ᱛᱟᱦᱟᱨᱮ ᱛᱟᱱᱟᱱᱟ ᱡᱮ᱾ ᱡᱷᱤᱠᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱨᱚᱵᱤᱱᱫᱨᱚᱱᱟᱛᱷ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱮᱞᱡᱟᱭᱢᱟᱨ ᱟᱡᱟᱨ ᱵᱟᱵᱚᱛ ᱛᱷᱩᱛᱤ᱾ ᱛᱷᱩᱛᱤᱭᱮᱫᱟᱭ ᱰᱟᱠᱛᱟᱨ ᱵᱤᱡᱚᱭ ᱠᱩᱢᱟᱨ ᱢᱩᱨᱢᱩ᱾ ᱮᱞᱡᱟᱭᱢᱟᱨᱥ ᱟᱡᱟᱨ ᱫᱚ ᱪᱮᱫ ᱠᱟᱱᱟ? ᱮᱞᱡᱟᱭᱢᱟᱨᱥ ᱟᱡᱟᱨ ᱫᱚ ᱵᱚᱦᱚᱜ ᱨᱮᱱᱟᱜ᱾ ᱱᱚᱣᱟ ᱟᱡᱟᱨ ᱛᱮ ᱩᱭᱦᱟᱹᱨ ᱫᱟᱲᱮ ᱵᱟᱹᱭ ᱵᱟᱹᱭ ᱛᱮ ᱠᱚᱢ ᱤᱫᱤᱜᱼᱟ᱾ ᱚᱞᱚᱜ ᱯᱟᱲᱦᱟᱣ ᱥᱮ ᱜᱮᱭᱟᱱ ᱟᱨᱡᱟᱣ ᱫᱟᱲᱮ ᱮᱠᱟᱞ ᱛᱮ ᱠᱚᱢ ᱪᱟᱞᱟᱜᱼᱟ᱾ ᱟᱨᱡᱟᱣ ᱟᱠᱟᱱ ᱥᱤᱠᱷᱱᱟᱹᱛ ᱵᱟᱹᱭ ᱵᱟᱹᱭ ᱛᱮ ᱠᱚᱢ ᱪᱟᱞᱟᱜᱼᱟ᱾ ᱥᱟᱶ ᱥᱟᱶᱛᱮ ᱱᱟᱣᱟ ᱞᱮᱠᱟᱱ ᱩᱭᱦᱟᱹᱨ ᱵᱷᱟᱵᱽᱱᱟ ᱨᱮᱱᱟᱜ ᱫᱟᱲᱮ ᱦᱚᱸ ᱠᱚᱢ ᱤᱫᱤᱜᱼᱟ᱾ ᱢᱤᱫ ᱠᱟᱛᱷᱟ ᱛᱮ, ᱱᱤᱭᱟᱹ ᱟᱡᱟᱨ ᱛᱮ ᱢᱟᱹᱱᱢᱤᱭᱟᱜ ᱥᱟᱵᱤᱠ ᱠᱟᱹᱢᱤ ᱫᱟᱲᱮ ᱟᱫ ᱪᱟᱵᱟᱜᱼᱟ᱾ ᱱᱚᱣᱟ ᱟᱡᱟᱨ ᱨᱮᱱᱟᱜ ᱧᱩᱛᱩᱢ ᱫᱚ ᱱᱚᱝᱠᱟ ᱫᱚ ᱪᱮᱫᱟᱜ? 1901 ᱥᱟᱹᱦᱤᱛ ᱞᱟᱦᱟ ᱱᱚᱣᱟ ᱟᱡᱟᱨ ᱨᱮᱱᱟᱜ ᱴᱷᱟᱲ ᱜᱚᱴᱟ ᱧᱩᱛᱩᱢ ᱫᱚ ᱵᱟᱝ ᱛᱟᱦᱮᱸ ᱠᱟᱱᱟ᱾ ᱡᱟᱨᱢᱟᱱ ᱫᱤᱥᱚᱢ ᱨᱮᱱ ᱢᱚᱱᱮ ᱟᱡᱟᱨ ᱰᱟᱠᱛᱟᱨ ᱮᱞᱚᱭᱤᱥ ᱮᱞᱡᱷᱟᱭᱢᱟᱨ ᱯᱳᱭᱞᱳ ᱢᱤᱫ ᱨᱩᱜᱤ ᱴᱷᱮᱱ ᱱᱚᱣᱟ ᱟᱡᱟᱨ ᱮ ᱩᱨᱩᱢ ᱞᱮᱫᱟ᱾ ᱩᱱᱤᱭᱟᱜ ᱧᱩᱛᱩᱢ ᱞᱮᱠᱟᱛᱮ ᱱᱚᱣᱟ ᱟᱡᱟᱨ ᱰᱟᱠᱛᱟᱨ ᱥᱟᱬᱮᱥ ᱨᱮ ᱚᱞ ᱛᱟᱦᱮᱸᱭᱮᱱᱟ᱾ ᱵᱚᱦᱚᱜ ᱨᱮᱫᱚ ᱪᱮᱫ ᱪᱮᱫ ᱟᱹᱨᱩᱯᱷᱮᱨᱟ ᱱᱚᱣᱟ ᱟᱡᱟᱨ ᱛᱮ ᱧᱮᱞᱚᱜ ᱜᱮᱭᱟ? ᱰᱟᱠᱛᱟᱨ ᱟᱞᱤᱥ ᱮᱞᱡᱷᱟᱭᱢᱟᱨ ᱯᱳᱭᱞᱳ ᱨᱩᱜᱤᱭᱟᱜ ᱵᱚᱦᱚᱜ ᱨᱮ ᱯᱚᱨᱚᱠ ᱠᱟᱛᱮ ᱡᱟᱦᱟᱸ ᱠᱚᱭ ᱧᱟᱢ ᱞᱮᱫᱟ, ᱚᱱᱟ ᱫᱚ ᱱᱚᱝᱠᱟ: ᱵᱚᱦᱚᱜ ᱨᱮ ᱱᱟᱵᱠᱳᱥ ᱵᱷᱤᱛᱨᱤ ᱨᱮ ᱚᱥᱟᱵᱷᱟᱵᱤᱠ ᱯᱚᱨᱤᱢᱟᱱ ᱛᱮ ᱚᱥᱟᱵᱷᱟᱵᱤᱠ ᱯᱨᱳᱴᱤᱱ, ᱡᱟᱦᱟᱸ ᱫᱚ ᱮᱢᱟᱭᱞᱚᱭᱮᱰ ᱢᱮᱱ ᱛᱮᱠᱚ ᱞᱟᱹᱭᱟ, ᱱᱚᱣᱟ ᱢᱟ ᱫᱚᱢᱮ ᱡᱟᱣᱨᱟᱜ ᱜᱮᱭᱟ᱾ ᱱᱚᱣᱟ ᱯᱨᱳᱴᱤᱱ ᱡᱟᱹᱥᱛᱤ ᱠᱟᱭᱛᱮ ᱡᱟᱣᱨᱟᱜ ᱛᱮ ᱚᱱᱟ ᱱᱟᱵᱠᱳᱥ ᱥᱮᱞ ᱫᱚ ᱰᱮᱢᱮᱡᱚᱜᱼᱟ᱾ ᱱᱚᱣᱟ ᱰᱮᱢᱮᱡᱽ ᱠᱷᱟᱹᱛᱤᱨ ᱚᱱᱟ ᱨᱮᱱᱟᱜ ᱠᱟᱹᱢᱤ ᱠᱚ ᱟᱥᱛᱮ ᱟᱥᱛᱮ ᱠᱚᱢ ᱤᱫᱤᱜᱼᱟ᱾ ᱚᱠᱚᱭ ᱠᱚᱫᱚ ᱱᱤᱭᱟᱹ ᱟᱡᱟᱨ ᱦᱩᱭ ᱟᱠᱚ ᱜᱮᱭᱟ᱾ ᱱᱚᱣᱟ ᱟᱡᱟᱨ ᱥᱟᱶ ᱩᱢᱮᱨ ᱨᱮᱱᱟᱜ ᱡᱳᱜᱽ ᱢᱮᱱᱟᱜᱼᱟ᱾ ᱥᱟᱵᱤᱠ ᱞᱮᱠᱟᱛᱮ 65 ᱥᱮᱨᱢᱟ ᱠᱷᱚᱱ ᱪᱮᱛᱟᱱ ᱩᱢᱮᱨᱟᱱ ᱦᱚᱲ ᱴᱷᱮᱱ ᱜᱮ ᱱᱚᱣᱟ ᱟᱡᱟᱨ ᱫᱚ ᱦᱩᱭᱩᱜ ᱜᱮᱭᱟ᱾ ᱛᱤᱨᱞᱟᱹ ᱠᱚᱴᱷᱮᱱ ᱡᱟᱹᱥᱛᱤ ᱠᱟᱭᱛᱮ ᱦᱩᱭᱩᱜᱼᱟ᱾ 65 ᱥᱮᱨᱢᱟ ᱛᱟᱭᱚᱢ 5 ᱥᱮᱨᱢᱟ ᱢᱩᱫᱽᱨᱮ ᱱᱚᱣᱟ ᱟᱡᱟᱨ ᱨᱮᱱᱟᱜ ᱚᱨᱥᱚᱝ ᱫᱚ ᱡᱟᱹᱥᱛᱤ ᱜᱮ ᱦᱩᱭᱩᱜᱼᱟ᱾ ᱜᱷᱟᱨᱚᱸᱡᱽ ᱨᱮᱱᱟᱜ ᱱᱟᱜᱟᱢ ᱥᱟᱶᱛᱮ ᱱᱚᱣᱟ ᱟᱡᱟᱨ ᱨᱮᱱᱟᱜ ᱡᱳᱜᱽ ᱢᱮᱱᱟᱜ ᱟᱱᱟ᱾ ᱡᱩᱫᱤ ᱱᱚᱣᱟ ᱟᱡᱟᱨ ᱚᱲᱟᱜ ᱨᱮᱱ ᱦᱚᱲ ᱴᱷᱮᱱ ᱞᱟᱦᱟ ᱠᱷᱚᱱ ᱛᱟᱦᱮᱱᱟ, ᱛᱚᱠᱷᱚᱱ ᱟᱭᱳ ᱵᱟᱵᱟ ᱴᱷᱮᱱ ᱠᱷᱚᱱ ᱜᱤᱫᱟᱹᱨ ᱴᱷᱮᱱ ᱚᱨᱥᱚᱝᱚᱜᱼᱟ᱾ ᱟᱨ ᱡᱩᱫᱤ ᱚᱲᱟᱜ ᱨᱮ ᱥᱟᱸᱜᱮ ᱦᱚᱲ ᱴᱷᱮᱱ ᱛᱟᱦᱮᱱᱟ, ᱚᱸᱰᱮ ᱠᱷᱟᱱ ᱜᱷᱟᱨᱚᱸᱡᱽ ᱨᱮᱱ ᱥᱟᱱᱟᱢ ᱠᱚ ᱴᱷᱮᱱ ᱜᱮ ᱚᱨᱥᱚᱝ ᱫᱟᱲᱮᱭᱟᱜᱼᱟ᱾ ᱵᱚᱦᱚᱜ ᱨᱮ ᱵᱟᱡᱟᱣ ᱥᱟᱶᱛᱮ ᱦᱚᱸ ᱱᱚᱣᱟ ᱟᱡᱟᱨ ᱨᱮᱱᱟᱜ ᱡᱳᱜᱽ ᱢᱮᱱᱟᱜᱼᱟ᱾ ᱡᱟᱦᱟᱸᱭ ᱠᱚ ᱞᱟᱦᱟᱛᱮ ᱵᱚᱦᱚᱜ ᱨᱮ ᱜᱟᱹᱦᱤᱨ ᱥᱟᱺᱦᱤᱡ ᱠᱚ ᱵᱟᱡᱟᱣ ᱟᱠᱟᱱ, ᱩᱱᱠᱩ ᱴᱷᱮᱱ ᱱᱚᱣᱟ ᱟᱡᱟᱨ ᱚᱨᱥᱚᱝ ᱨᱮᱱᱟᱜ ᱡᱟᱹᱥᱛᱤ ᱦᱩᱭ ᱫᱟᱲᱮᱭᱟᱜᱼᱟ᱾ ᱦᱨᱤᱫᱚᱭ ᱨᱮᱱᱟᱜ ᱟᱡᱟᱨ ᱵᱟ ᱦᱨᱤᱫᱚᱭ ᱨᱮ ᱟᱡᱟᱨ ᱨᱮᱱᱟᱜ ᱡᱤᱭᱚᱱ ᱫᱷᱟᱨᱟ᱾ ᱯᱚᱨᱚᱠ ᱨᱮ ᱧᱮᱞ ᱟᱠᱟᱱᱟ, ᱡᱟᱦᱟᱸᱭ ᱠᱚ ᱛᱟᱞᱟᱨᱮ ᱪᱩᱴᱤ ᱧᱩ, ᱯᱩᱸᱜᱤ ᱧᱩ, ᱦᱚᱲᱢᱚ ᱨᱮᱱᱟᱜ ᱳᱡᱚᱱ ᱡᱟᱹᱥᱛᱤ, ᱢᱟᱭᱟᱝ ᱨᱮ ᱠᱳᱞᱮᱥᱴᱮᱨᱚᱞ ᱡᱟᱹᱥᱛᱤ, ᱦᱚᱲᱢᱚ ᱨᱮ ᱥᱩᱜᱟᱨ ᱨᱮᱱᱟᱜ ᱟᱡᱟᱨ, ᱱᱩᱝᱠᱩ ᱛᱟᱞᱟᱨᱮ ᱱᱚᱣᱟ ᱮᱞᱡᱷᱟᱭᱢᱟᱨᱥ ᱟᱡᱟᱨ ᱚᱨᱥᱚᱝ ᱨᱮᱱᱟᱜ ᱪᱟᱱᱥ ᱫᱚ ᱡᱟᱹᱥᱛᱤᱭᱟ᱾ ᱢᱚᱱᱮ ᱨᱮᱱᱟᱜ ᱫᱟᱲᱮ, ᱡᱟᱦᱟᱸᱭ ᱢᱟᱹᱱᱢᱤ ᱠᱚᱴᱷᱮᱱ ᱢᱚᱱᱮ ᱨᱮᱱᱟᱜ ᱫᱟᱲᱮ ᱟᱹᱰᱤ ᱠᱚᱢᱟ, ᱡᱟᱦᱟᱸᱭᱟᱜ ᱢᱚᱱᱮ ᱨᱮ ᱟᱹᱰᱤ ᱵᱟᱹᱲᱤᱡ ᱵᱷᱟᱵᱽᱱᱟ ᱠᱚ ᱛᱟᱦᱮᱱᱟ, ᱡᱟᱦᱟᱸᱭᱟᱜ ᱢᱚᱱᱮ ᱨᱮ ᱡᱟᱹᱥᱛᱤ ᱠᱟᱭᱛᱮ ᱫᱩᱨᱵᱚᱞᱚᱛᱟ ᱛᱟᱦᱮᱱᱟ, ᱩᱱᱠᱩ ᱛᱟᱞᱟᱨᱮ ᱱᱚᱣᱟ ᱟᱡᱟᱨ ᱡᱟᱹᱥᱛᱤ ᱜᱮ ᱦᱩᱭᱩᱜ ᱜᱮᱭᱟ᱾ ᱡᱟᱹᱥᱛᱤ ᱠᱟᱭᱛᱮ ᱦᱟᱺᱰᱤ ᱯᱟᱹᱣᱨᱟᱹ ᱧᱩ ᱞᱮᱠᱷᱟᱱ ᱱᱤᱭᱟᱹ ᱟᱡᱟᱨ ᱫᱚ ᱞᱚᱜᱚᱱ ᱥᱟᱹᱦᱤᱡ ᱜᱮ ᱵᱚᱦᱚᱜ ᱫᱚᱭ ᱠᱷᱚᱛᱤᱭᱟ᱾ ᱟᱹᱰᱤ ᱠᱚᱢ ᱩᱢᱮᱨ ᱨᱮ ᱱᱤᱭᱟᱹ ᱟᱡᱟᱨ ᱫᱚ ᱦᱤᱡᱩᱜᱼᱟ᱾ ᱡᱟᱦᱟᱸᱭ ᱠᱚ ᱛᱟᱞᱟᱨᱮ ᱠᱚᱢ ᱡᱟᱹᱯᱤᱫ ᱦᱩᱭᱩᱜ ᱜᱮᱭᱟ, ᱴᱷᱤᱠ ᱥᱟᱺᱦᱤᱡ ᱵᱟᱠᱚ ᱡᱟᱹᱯᱤᱫ ᱜᱮᱭᱟ, ᱡᱟᱦᱟᱸᱭ ᱠᱚ ᱫᱚᱢᱮ ᱟᱹᱭᱩᱵ ᱯᱚᱨᱡᱚᱱᱛᱚ ᱠᱚ ᱵᱮᱸᱜᱮᱫᱟ, ᱩᱱᱠᱩ ᱛᱟᱞᱟᱨᱮ ᱱᱚᱣᱟ ᱟᱡᱟᱨ ᱡᱟᱹᱥᱛᱤ ᱠᱟᱭᱛᱮ ᱦᱩᱭᱩᱜ ᱜᱮᱭᱟ᱾ ᱱᱤᱭᱟᱹ ᱮᱞᱡᱟᱭᱢᱟᱨ ᱟᱡᱟᱨ ᱨᱮᱱᱟᱜ ᱞᱚᱠᱠᱷᱚᱱ ᱠᱚᱫᱚ ᱪᱮᱫ ᱞᱮᱠᱟ? ᱠᱚᱫᱤᱱ ᱞᱟᱦᱟ ᱨᱮᱱᱟᱜ ᱛᱷᱩᱛᱤ ᱨᱚᱯᱚᱲ ᱠᱚ ᱦᱤᱲᱤᱧᱚᱜᱼᱟ, ᱡᱤᱱᱤᱥ ᱨᱮᱱᱟᱜ ᱧᱩᱛᱩᱢ, ᱴᱷᱟᱶ ᱨᱮᱱᱟᱜ ᱧᱩᱛᱩᱢ, ᱱᱚᱣᱟ ᱠᱚ ᱦᱤᱲᱤᱧᱚᱜᱼᱟ, ᱴᱷᱤᱠ ᱥᱟᱺᱦᱤᱡ ᱵᱟᱠᱚ ᱨᱚᱲ ᱫᱟᱲᱮᱭᱟᱜᱼᱟ, ᱢᱤᱫᱴᱟᱝ ᱠᱟᱛᱷᱟ ᱵᱟᱨ ᱵᱟᱨ ᱞᱟᱹᱭ, ᱵᱟᱨ ᱵᱟᱨ ᱠᱩᱞᱤ, ᱴᱷᱟᱶᱟᱨ ᱜᱚᱴᱟᱨᱮ ᱮᱴᱠᱮᱴᱚᱬᱮ, ᱢᱮᱡᱟᱡᱽ ᱜᱷᱟᱹᱲᱤ ᱜᱷᱟᱹᱲᱤ ᱟᱹᱨᱩ ᱯᱷᱮᱨᱟᱜᱼᱟ, ᱢᱚᱱᱮ ᱵᱟᱹᱲᱤᱡ ᱛᱟᱦᱮᱱᱟ, ᱢᱚᱱᱮ ᱠᱟᱹᱦᱤᱥ ᱛᱟᱦᱮᱱᱟ᱾ ᱟᱨᱚ ᱱᱚᱣᱟ ᱟᱡᱟᱨ ᱟᱨᱚ ᱡᱟᱹᱥᱛᱤ ᱥᱮ ᱵᱟᱹᱲᱤᱡ ᱞᱮᱱᱠᱷᱟᱱ ᱩᱱ ᱫᱚ ᱩᱭᱦᱟᱹᱨ ᱨᱮᱱᱟᱜ ᱫᱟᱲᱮ ᱵᱟᱹᱭ ᱵᱟᱹᱭ ᱛᱮ ᱠᱚᱢ ᱤᱫᱤᱜᱼᱟ, ᱩᱯᱨᱩᱢ ᱠᱚ ᱦᱚᱲᱟᱜ ᱧᱩᱛᱩᱢ ᱦᱤᱲᱤᱧᱚᱜᱼᱟ, ᱚᱠᱛᱚ ᱨᱮᱱᱟᱜ, ᱴᱷᱟᱶ ᱨᱮᱱᱟᱜ ᱫᱤᱥᱟᱹ ᱟᱫᱚᱜᱼᱟ, ᱚᱲᱟᱜ ᱵᱟᱦᱟᱨ ᱨᱮ ᱪᱟᱞᱟᱣ ᱞᱮᱱᱠᱷᱟᱱ ᱨᱩᱣᱟᱹᱲ ᱦᱤᱡᱩᱜ ᱟᱥᱠᱮᱛ ᱵᱩᱡᱷᱟᱹᱜᱼᱟ, ᱢᱤᱫᱴᱟᱝ ᱠᱟᱹᱢᱤ ᱟᱹᱰᱤ ᱫᱷᱟᱣ ᱠᱚᱨᱟᱣ ᱥᱟᱱᱟ, ᱚᱲᱟᱜ ᱦᱚᱲ ᱪᱚᱴᱨᱮ ᱯᱟᱹᱛᱭᱟᱹᱣ ᱠᱚᱢᱚᱜᱼᱟ, ᱡᱟᱹᱯᱤᱫ ᱨᱮ ᱮᱴᱠᱮᱴᱚᱬᱮ ᱦᱩᱭᱩᱜᱼᱟ, ᱠᱟᱹᱦᱤᱥ ᱵᱟᱹᱲᱛᱤᱜᱼᱟ, ᱨᱟᱹᱜᱤ ᱵᱟᱹᱲᱛᱤᱜᱼᱟ, ᱡᱟᱦᱟᱸ ᱠᱟᱹᱢᱤ ᱮᱥᱠᱟᱨ ᱜᱮ ᱟᱡᱟᱨᱟᱱ ᱦᱚᱲ ᱫᱚ ᱵᱟᱭ ᱫᱟᱲᱮᱭᱟᱜᱼᱟ᱾ ᱥᱟᱱᱟᱢ ᱠᱟᱹᱢᱤ ᱨᱮᱜᱮ ᱜᱚᱲᱚ ᱥᱚᱯᱚᱦᱚᱫ ᱞᱟᱹᱠᱛᱤᱭᱟ᱾ ᱡᱚᱢ, ᱧᱩ, ᱞᱩᱜᱽᱲᱤᱡ ᱯᱟᱞᱚᱴ, ᱴᱚᱭᱞᱮᱴ, ᱵᱟᱛᱷᱨᱩᱢ, ᱡᱷᱚᱛᱚ ᱨᱮᱜᱮ ᱜᱚᱲᱚ ᱮᱠᱟᱞ ᱞᱟᱹᱠᱛᱤᱜᱼᱟ᱾ ᱱᱚᱣᱟ ᱟᱡᱟᱨ ᱨᱮᱱᱟᱜ ᱢᱩᱪᱟᱹᱫ ᱥᱮᱫ ᱨᱮ ᱨᱩᱜᱤ ᱥᱟᱶᱛᱮ ᱨᱩᱜᱤ ᱦᱚᱲ ᱫᱮᱵᱟ ᱥᱮᱵᱟ ᱡᱟᱦᱟᱸᱭ ᱠᱚ ᱛᱟᱦᱮᱱ, ᱥᱟᱱᱟᱢ ᱠᱚ ᱞᱟᱹᱜᱤᱫ ᱱᱚᱣᱟ ᱫᱚ ᱮᱴᱠᱮᱴᱚᱬᱮ᱾ ᱱᱚᱣᱟ ᱚᱠᱛᱚ ᱨᱮ ᱨᱩᱜᱤ ᱦᱟᱱᱟ ᱱᱤᱭᱟᱹᱭ ᱵᱚᱠᱟᱜᱼᱟᱭ, ᱟᱹᱰᱤ ᱠᱤᱪᱷᱩ ᱵᱟᱝ ᱥᱟᱹᱨᱤ ᱡᱤᱱᱤᱥ ᱠᱚᱭ ᱧᱮᱞ ᱧᱟᱢᱟᱭ, ᱟᱪᱠᱟ ᱜᱮ ᱨᱟᱹᱜᱤᱜᱼᱟᱭ, ᱚᱥᱟᱵᱷᱟᱵᱤᱠ ᱵᱮᱵᱚᱦᱟᱨᱟᱭ, ᱡᱚᱢ ᱦᱚᱪᱚ ᱨᱮ ᱮᱴᱠᱮᱴᱚᱬᱮ, ᱵᱟᱭ ᱡᱚᱢ ᱫᱟᱲᱮᱭᱟᱜᱼᱟ, ᱵᱟᱭ ᱧᱩ ᱫᱟᱲᱮᱭᱟᱜᱼᱟ, ᱵᱟᱭ ᱛᱟᱲᱟᱢ ᱫᱟᱲᱮᱭᱟᱜᱼᱟ, ᱫᱟᱜ ᱥᱮ ᱨᱟᱪᱟ ᱥᱮ ᱵᱟᱭ ᱟᱴᱚᱠ ᱫᱚᱦᱚ ᱫᱟᱲᱮᱭᱟᱜᱼᱟ, ᱵᱟᱹᱭ ᱵᱟᱹᱭ ᱛᱮ ᱠᱟᱛᱷᱟ ᱨᱚᱲ ᱦᱚᱸ ᱵᱚᱱᱫᱚᱜᱼᱟ, ᱥᱟᱶᱛᱮ ᱥᱟᱱᱟᱢ ᱞᱮᱠᱟᱱ ᱫᱤᱥᱟᱹ ᱟᱫ ᱪᱟᱵᱟᱭᱟ᱾ ᱢᱩᱪᱟᱹᱫ ᱨᱮ ᱥᱟᱱᱟᱢ ᱠᱟᱹᱢᱤ ᱨᱮᱜᱮ ᱱᱩᱭ ᱨᱩᱜᱤ ᱫᱚ ᱢᱤᱫᱴᱤᱱ ᱧᱮᱧᱮᱞᱟᱱ ᱦᱚᱲ ᱥᱟᱶᱛᱮ ᱫᱚᱦᱚ ᱞᱟᱹᱠᱛᱤᱭᱟ᱾ ᱱᱚᱣᱟ ᱟᱡᱟᱨ ᱪᱮᱫ ᱞᱮᱠᱟᱛᱮ ᱴᱮᱠᱟᱣ ᱫᱟᱨᱟᱢ ᱜᱟᱱᱚᱜᱼᱟ? ᱮᱞᱳᱯᱟᱛᱷᱤ ᱪᱤᱠᱤᱛᱥᱟ ᱨᱮ ᱠᱤᱪᱷᱩ ᱜᱟᱱ ᱨᱟᱱ ᱢᱮᱱᱟᱜ ᱨᱮᱦᱚᱸ, ᱚᱱᱟ ᱨᱟᱱ ᱠᱚᱫᱚ ᱱᱤᱭᱟᱹ ᱟᱡᱟᱨ ᱮᱠᱟᱞ ᱜᱮ ᱵᱟᱭ ᱪᱟᱵᱟ ᱩᱛᱟᱹᱨ ᱫᱟᱲᱮᱭᱟᱜᱼᱟ᱾ ᱱᱚᱣᱟ ᱨᱟᱱ ᱢᱩᱨᱜᱟᱹᱱ ᱡᱟᱦᱟᱸ ᱠᱚ ᱢᱮᱱᱟᱜᱼᱟ, ᱱᱚᱣᱟ ᱟᱡᱟᱨ ᱫᱚ ᱵᱟᱹᱲᱤᱡ ᱠᱷᱚᱱ ᱵᱟᱹᱲᱤᱡ ᱥᱮᱫ ᱞᱟᱦᱟᱨᱮ ᱟᱴᱚᱠ ᱨᱮᱱᱟᱜ ᱮ ᱪᱮᱥᱴᱟ ᱫᱟᱲᱮᱭᱟᱜᱼᱟ, ᱢᱮᱱᱠᱷᱟᱱ ᱱᱚᱣᱟ ᱟᱡᱟᱨ ᱫᱚ ᱮᱠᱟᱞ ᱛᱮ ᱵᱟᱭ ᱪᱟᱵᱟ ᱫᱟᱲᱮᱭᱟᱜᱼᱟ᱾ ᱱᱚᱝᱠᱟᱱ ᱨᱟᱱ ᱫᱚ ᱱᱤᱛ ᱦᱚᱸ ᱟᱹᱣᱨᱤ ᱛᱮᱭᱟᱨᱚᱜᱼᱟ᱾ ᱛᱟᱦᱞᱮ ᱱᱚᱣᱟ ᱟᱡᱟᱨ ᱫᱚ ᱪᱮᱫ ᱞᱮᱠᱟ ᱠᱟᱛᱮ ᱡᱟᱸᱜᱮ ᱫᱟᱨᱟᱢ ᱜᱟᱱᱚᱜᱼᱟ? ᱡᱟᱸᱜᱮ ᱫᱟᱨᱟᱢ ᱫᱟᱲᱮ ᱟᱨᱡᱟᱣ ᱜᱮ ᱥᱟᱱᱟᱢ ᱠᱷᱚᱱ ᱱᱟᱯᱟᱭᱟ᱾ ᱠᱤᱪᱷᱩ ᱜᱟᱱ ᱦᱮᱣᱟ ᱢᱮᱱᱟᱜ ᱟᱱ ᱡᱟᱛᱮ ᱟᱡᱟᱨ ᱠᱷᱚᱱ ᱥᱟᱺᱜᱤᱧ ᱨᱮ ᱛᱟᱦᱮᱸ ᱜᱟᱱᱚᱜᱼᱟ᱾ ᱚᱱᱠᱟᱱ ᱦᱮᱣᱟ ᱛᱟᱦᱮᱱ ᱠᱷᱟᱱ ᱟᱡᱟᱨ ᱦᱚᱸ ᱵᱟᱝ ᱧᱟᱢᱚᱜᱼᱟ᱾ ᱥᱟᱢᱟᱡᱤᱠ ᱡᱳᱜᱟᱡᱳᱜᱽ ᱵᱟᱲᱦᱟᱣ᱾ ᱢᱟᱹᱱᱢᱤ ᱫᱚ ᱱᱚᱣᱟ ᱥᱟᱶᱛᱟ ᱨᱮᱱ ᱟᱹᱰᱤ ᱥᱚᱨᱮᱥ ᱡᱤᱵᱽ᱾ ᱢᱤᱫ ᱦᱚᱲ ᱫᱚ ᱟᱨ ᱢᱤᱫ ᱦᱚᱲ ᱴᱷᱮᱱ ᱠᱷᱚᱱ ᱜᱚᱲᱚ ᱥᱚᱯᱚᱦᱚᱫ ᱫᱚᱭ ᱧᱟᱢ ᱜᱮᱭᱟᱭ᱾ ᱱᱚᱣᱟᱛᱮ ᱵᱚᱦᱚᱜ ᱨᱮᱱᱟᱜ ᱩᱭᱦᱟᱹᱨ ᱠᱟᱹᱢᱤ ᱟᱹᱰᱤ ᱡᱟᱹᱥᱛᱤ ᱵᱟᱹᱲᱛᱤᱜᱼᱟ᱾ ᱯᱚᱨᱚᱠ ᱠᱟᱛᱮ ᱧᱮᱞ ᱟᱠᱟᱱᱟ, ᱡᱟᱦᱟᱸᱭ ᱠᱚ ᱥᱟᱹᱵᱤᱠ ᱵᱷᱟᱵᱽᱛᱮ ᱚᱲᱟᱜ ᱨᱮᱱ ᱦᱚᱲ ᱥᱟᱞᱟᱜ, ᱜᱟᱛᱮ ᱠᱚ ᱥᱟᱶᱛᱮ, ᱟᱛᱳ ᱨᱮᱱ ᱦᱚᱲ ᱠᱚ ᱥᱟᱶᱛᱮ, ᱫᱤᱥᱚᱢ ᱨᱮᱱ ᱦᱚᱲ ᱠᱚ ᱥᱟᱶᱛᱮ ᱡᱟᱹᱥᱛᱤ ᱚᱠᱛᱚ ᱠᱚ ᱠᱷᱮᱢᱟᱣ ᱟᱠᱟᱫᱟ, ᱩᱱᱠᱩ ᱴᱷᱮᱱ ᱱᱚᱣᱟ ᱟᱡᱟᱨ ᱫᱚ ᱵᱟᱝ ᱦᱩᱭ ᱞᱮᱠᱟᱜᱮ᱾ ᱟᱨ ᱡᱟᱦᱟᱸᱭ ᱠᱚᱫᱚ ᱱᱚᱣᱟ ᱚᱲᱟᱜ ᱨᱮᱱ ᱦᱚᱲ ᱥᱟᱶᱛᱮ, ᱜᱟᱛᱮ ᱠᱚ ᱥᱟᱶᱛᱮ ᱚᱠᱛᱚ ᱠᱚ ᱠᱚᱢ ᱠᱚ ᱠᱷᱟᱸᱰᱟᱣᱟ, ᱩᱱᱠᱩ ᱛᱟᱞᱟᱨᱮ ᱱᱚᱣᱟ ᱟᱡᱟᱨ ᱨᱮᱱᱟᱜ ᱚᱨᱥᱚᱝ ᱫᱚ ᱡᱟᱹᱥᱛᱤᱭᱟ᱾ ᱱᱤᱭᱚᱢ ᱞᱮᱠᱟᱛᱮ ᱦᱚᱲᱢᱚ ᱨᱮᱱᱟᱜ ᱦᱮᱣᱟ ᱞᱟᱹᱠᱛᱤᱭᱟ᱾ ᱦᱚᱲᱢᱚ ᱱᱟᱯᱟᱭ ᱫᱚᱦᱚ ᱨᱮ ᱢᱟᱨᱟᱝ ᱮᱱᱮᱢ ᱫᱚ ᱦᱩᱭᱩᱜ ᱠᱟᱱᱟ ᱱᱟᱱᱟ ᱨᱚᱠᱚᱢ ᱱᱟᱯᱟᱭ ᱦᱮᱣᱟ᱾ ᱯᱚᱨᱚᱠ ᱠᱟᱛᱮ ᱧᱮᱞ ᱟᱠᱟᱱᱟ, ᱱᱤᱭᱚᱢ ᱠᱟᱛᱮ ᱦᱚᱲᱢᱚ ᱦᱮᱣᱟ ᱤᱫᱤ ᱞᱮᱠᱷᱟᱱ ᱱᱚᱣᱟ ᱟᱡᱟᱨ ᱦᱩᱭ ᱨᱮᱱᱟᱜ ᱚᱨᱥᱚᱝ 50% ᱠᱚᱢ ᱫᱟᱲᱮᱭᱟᱜᱼᱟ᱾ ᱪᱮᱫ ᱞᱮᱠᱟ? ᱴᱨᱮᱰᱢᱤᱞ, ᱩᱥᱨᱟᱹ ᱛᱟᱲᱟᱢ, ᱡᱚᱜᱤᱝ, ᱚᱲᱟᱜ ᱫᱩᱣᱟᱹᱨ ᱯᱷᱟᱨᱪᱟ ᱯᱷᱟᱹᱨᱪᱤ, ᱵᱟᱜᱟᱱ ᱨᱮ ᱠᱟᱹᱢᱤ, ᱯᱩᱠᱷᱨᱤ ᱨᱮ ᱯᱟᱭᱨᱟ, ᱱᱚᱝᱠᱟᱱ ᱦᱮᱣᱟ ᱠᱚ ᱪᱟᱹᱞᱩ ᱤᱫᱤ ᱞᱮᱠᱷᱟᱱ ᱱᱚᱣᱟ ᱟᱡᱟᱨ ᱠᱚᱢ ᱦᱩᱭᱩᱜᱼᱟ᱾ ᱥᱟᱨᱟ ᱜᱷᱟᱹᱲᱤᱡ ᱵᱚᱦᱚᱜ ᱨᱮ ᱱᱟᱣᱟ ᱱᱟᱣᱟ ᱩᱭᱦᱟᱹᱨ ᱟᱹᱜᱩ ᱞᱟᱹᱠᱛᱤᱭᱟ᱾ ᱱᱟᱣᱟ ᱜᱮᱭᱟᱱ ᱟᱨᱡᱟᱣ, ᱯᱚᱛᱚᱵ ᱯᱟᱲᱦᱟᱣ, ᱱᱟᱣᱟ ᱠᱟᱹᱢᱤ ᱥᱮᱬᱟ, ᱴᱤᱵᱷᱤ ᱧᱮᱞ, ᱥᱤᱱᱮᱢᱟ ᱧᱮᱞ, ᱠᱩᱭᱤᱡᱽ ᱟᱸᱡᱚᱢ, ᱱᱟᱣᱟ ᱯᱟᱹᱨᱥᱤ ᱥᱮᱬᱟ ᱮᱢᱟᱱ ᱠᱚ ᱛᱟᱞᱟᱛᱮ ᱵᱚᱦᱚᱜ ᱨᱮᱱᱟᱜ ᱵᱟᱹᱲᱛᱤ ᱠᱟᱹᱢᱤ ᱫᱚ ᱦᱩᱭᱩᱜᱼᱟ᱾ ᱟᱨ ᱵᱚᱦᱚᱜ ᱡᱟᱹᱥᱛᱤ ᱠᱟᱹᱢᱤ ᱞᱮᱠᱷᱟᱱ ᱱᱚᱣᱟ ᱟᱡᱟᱨ ᱨᱮᱱᱟᱜ ᱚᱨᱥᱚᱝ ᱫᱚ ᱠᱚᱢ ᱦᱩᱭ ᱤᱫᱤᱜᱼᱟ᱾ ᱩᱭᱦᱟᱹᱨ ᱫᱟᱲᱮ ᱵᱟᱹᱲᱛᱤ ᱩᱪᱟᱹᱲ ᱨᱮᱱᱟᱜ ᱦᱮᱣᱟ᱾ ᱦᱩᱰᱤᱧ ᱦᱩᱰᱤᱧ ᱞᱟᱭᱤᱱ ᱠᱚ ᱩᱭᱦᱟᱹᱨ, ᱠᱟᱹᱴᱤᱡ ᱠᱟᱹᱴᱤᱡ ᱰᱟᱭᱞᱚᱜ ᱠᱚ ᱩᱭᱦᱟᱹᱨ ᱫᱚᱦᱚ, ᱠᱤᱪᱷᱩᱜᱟᱱ ᱟᱹᱲᱤ ᱩᱭᱦᱟᱹᱨ ᱫᱚᱦᱚ, ᱚᱱᱚᱬᱦᱮ ᱞᱟᱹᱭ, ᱥᱮᱨᱮᱧ ᱨᱮᱱᱟᱜ ᱥᱩᱨ ᱩᱭᱦᱟᱹᱨ, ᱞᱤᱨᱤᱠᱥ ᱩᱭᱦᱟᱹᱨ, ᱛᱟᱥ ᱠᱷᱮᱞ, ᱠᱮᱨᱟᱢ ᱠᱷᱮᱞ, ᱟᱹᱲᱤ ᱨᱮᱱᱟᱜ ᱫᱷᱟᱸᱫᱟ ᱠᱷᱮᱞ, ᱱᱚᱝᱠᱟ ᱠᱟᱛᱮ ᱟᱹᱰᱤ ᱟᱹᱰᱤ ᱩᱯᱟᱹᱭ ᱢᱮᱱᱟᱜᱼᱟ ᱩᱭᱦᱟᱹᱨ ᱩᱪᱟᱹᱲ ᱨᱮᱱᱟᱜ, ᱩᱭᱦᱟᱹᱨ ᱵᱟᱹᱲᱛᱤ ᱨᱮᱱᱟᱜ᱾ ᱞᱟᱹᱠᱛᱤ ᱞᱮᱠᱟ ᱡᱟᱹᱯᱤᱫ ᱡᱤᱨᱟᱹᱣ᱾ ᱫᱤᱱᱟᱹᱢᱟᱱ ᱡᱟᱦᱟᱸ ᱵᱚᱱ ᱥᱮᱬᱟᱭᱟ, ᱚᱱᱟ ᱠᱚ ᱡᱟᱛᱮ ᱩᱭᱦᱟᱹᱨ ᱛᱟᱦᱮᱱ ᱢᱟ, ᱚᱱᱟ ᱞᱟᱹᱜᱤᱫ ᱡᱟᱹᱯᱤᱫ ᱟᱹᱰᱤ ᱜᱮ ᱞᱟᱹᱠᱛᱤᱭᱟ᱾ ᱯᱚᱨᱚᱠ ᱠᱟᱛᱮ ᱧᱮᱞ ᱟᱠᱟᱱᱟ, ᱦᱩᱰᱤᱧ ᱩᱢᱮᱨ ᱠᱷᱚᱱ ᱡᱟᱹᱯᱤᱫ ᱨᱮᱱᱟᱜ ᱜᱷᱟᱹᱴᱛᱤ ᱡᱟᱦᱟᱸᱭ ᱛᱟᱞᱟᱨᱮ ᱛᱟᱦᱮᱱᱟ, ᱩᱱᱠᱩ ᱢᱩᱫᱽᱨᱮ ᱱᱚᱣᱟ ᱟᱡᱟᱨ ᱦᱩᱭ ᱨᱮᱱᱟᱜ ᱡᱷᱩᱸᱠᱤ ᱛᱟᱦᱮᱱᱟ᱾ ᱡᱟᱹᱯᱤᱫ ᱚᱠᱛᱚ ᱨᱮ ᱥᱟᱱᱟᱢᱟᱜ ᱜᱮ ᱵᱚᱱᱫᱚ ᱛᱟᱦᱮᱸ ᱟᱹᱰᱤ ᱞᱟᱹᱠᱛᱤᱭᱟ᱾ ᱥᱟᱱᱟᱢ ᱞᱮᱠᱟᱱ ᱩᱭᱦᱟᱹᱨ ᱵᱷᱟᱵᱽᱱᱟ ᱠᱷᱚᱱ ᱪᱷᱟᱲᱟ ᱨᱮ ᱛᱟᱦᱮᱱ ᱮᱠᱟᱞ ᱞᱟᱹᱠᱛᱤᱭᱟ᱾ ᱢᱚᱱᱮ ᱪᱮᱠᱟ ᱞᱮᱠᱟᱛᱮ ᱱᱟᱯᱟᱭ ᱛᱟᱦᱮᱱᱟ, ᱚᱱᱟ ᱧᱮᱞ ᱞᱟᱹᱠᱛᱤᱭᱟ᱾ ᱡᱟᱦᱟᱸ ᱞᱮᱠᱟᱛᱮ ᱵᱚᱦᱚᱜ ᱨᱮᱱᱟᱜ ᱪᱟᱯ ᱠᱚᱢ ᱛᱟᱦᱮᱱᱟ, ᱚᱱᱟ ᱧᱮᱞ ᱞᱟᱹᱠᱛᱤᱭᱟ᱾ ᱟᱵᱮᱜᱽ ᱠᱚ ᱥᱟᱢᱵᱲᱟᱣ ᱫᱚᱦᱚ ᱞᱟᱹᱠᱛᱤᱭᱟ᱾ ᱢᱚᱱᱮ ᱟᱹᱰᱤ ᱨᱟᱣᱟᱞ ᱫᱚᱦᱚ ᱞᱟᱹᱠᱛᱤᱭᱟ᱾ ᱡᱟᱦᱟᱸ ᱞᱮᱠᱟᱱ ᱦᱟᱞᱚᱛ ᱜᱮ ᱴᱮᱠᱟᱣ ᱫᱟᱨᱟᱢ ᱞᱮᱠᱷᱟᱱ ᱱᱟᱯᱟᱭ ᱵᱩᱡᱷᱟᱹᱜᱼᱟ᱾ ᱦᱚᱲᱢᱚ ᱵᱟᱹᱲᱤᱡ ᱞᱮᱠᱷᱟᱱ ᱱᱚᱝᱠᱟᱱ ᱦᱮᱣᱟ ᱡᱚᱛᱚᱣᱟᱜ ᱮᱠᱟᱞ ᱵᱚᱱᱫᱚ᱾ ᱪᱮᱫ ᱞᱮᱠᱟ? ᱡᱮ ᱵᱤᱲᱤ, ᱯᱩᱸᱜᱤ, ᱛᱷᱟᱢᱟᱠᱩᱨ, ᱦᱟᱺᱰᱤ, ᱯᱟᱹᱣᱨᱟᱹ, ᱱᱚᱣᱟ ᱠᱚ ᱮᱠᱟᱞ ᱵᱚᱱᱫᱚ ᱞᱟᱹᱠᱛᱤᱭᱟ᱾ ᱡᱚᱢ ᱧᱩ᱾ ᱡᱚᱢ ᱧᱩ ᱨᱮ ᱱᱚᱝᱠᱟᱱ ᱡᱚᱢᱟᱜ ᱞᱟᱹᱠᱛᱤᱭᱟ, ᱡᱟᱦᱟᱸ ᱫᱚ ᱵᱚᱦᱚᱜ ᱨᱮᱱᱟᱜ ᱠᱟᱹᱢᱤ, ᱩᱭᱦᱟᱹᱨ ᱫᱚᱦᱚ ᱨᱮᱱᱟᱜ ᱫᱟᱲᱮᱭ ᱟᱨᱡᱟᱣᱟᱭ᱾ ᱪᱮᱫ ᱞᱮᱠᱟ? ᱡᱮ ᱦᱟᱹᱨᱭᱟᱹᱲ ᱟᱲᱟᱜ ᱥᱟᱠᱟᱢ, ᱠᱚᱯᱤ, ᱱᱤᱭᱟᱹ ᱠᱚ ᱛᱟᱞᱟᱨᱮ ᱵᱷᱤᱴᱟᱢᱤᱱ B12, folate ᱛᱟᱦᱮᱱᱟ᱾ ᱱᱚᱣᱟ ᱫᱚ ᱫᱤᱥ ᱦᱩᱫᱤᱥ ᱵᱟᱹᱲᱛᱤ ᱨᱮᱱᱟᱜ ᱠᱟᱹᱢᱤ ᱨᱮ ᱞᱟᱜᱟᱜᱼᱟ᱾ ᱥᱟᱱᱟᱢ ᱞᱮᱠᱟᱱᱟᱜ ᱵᱮᱨᱤ, ᱢᱚᱴᱚᱨ ᱥᱩᱴᱤ, ᱵᱨᱚᱠᱳᱞᱤ, ᱵᱟᱸᱫᱷᱟ ᱠᱚᱯᱤ, ᱠᱟᱡᱩ ᱵᱟᱫᱟᱢ, ᱪᱤᱱᱟ ᱵᱟᱫᱟᱢ, ᱟᱠᱨᱳᱴ, ᱦᱟᱹᱠᱩ ᱥᱩᱱᱩᱢ, ᱦᱚᱛᱚᱫ, ᱠᱚᱸᱰᱷᱟ, ᱥᱩᱨᱡᱚᱢᱩᱠᱷᱤ ᱡᱟᱝ, ᱱᱟᱲᱤᱭᱮᱞ ᱥᱩᱱᱩᱢ, ᱥᱟᱥᱟᱝ, ᱵᱮᱞᱮ, ᱫᱟᱨᱩᱪᱤᱱᱤ᱾ ᱱᱚᱣᱟ ᱠᱚ ᱡᱚᱢᱟᱜ ᱛᱟᱞᱟᱨᱮ ᱡᱟᱹᱥᱛᱤ ᱠᱟᱭᱛᱮ ᱳᱢᱮᱜᱟ 3 ᱯᱷᱮᱴᱤ ᱮᱥᱤᱰ, ᱳᱢᱮᱜᱟ 6 ᱯᱷᱮᱴᱤ ᱮᱥᱤᱰ, ᱵᱷᱤᱴᱟᱢᱤᱱ C, ᱵᱷᱤᱴᱟᱢᱤᱱ E, folate, calcium, magnesium, zinc, ᱱᱚᱣᱟ ᱠᱚ ᱩᱯᱟᱫᱟᱱ ᱛᱟᱦᱮᱱᱟ᱾ ᱱᱚᱣᱟ ᱠᱚ ᱵᱨᱮᱱ ᱨᱮᱱᱟᱜ ᱠᱟᱹᱢᱤ ᱨᱮ ᱟᱹᱰᱤ ᱵᱳᱜᱮ ᱵᱷᱩᱢᱤᱠᱟᱭ ᱯᱟᱞᱚᱱ ᱜᱮᱭᱟᱭ᱾ ᱢᱩᱪᱟᱹᱫ ᱨᱮ, ᱥᱟᱱᱟᱢ ᱦᱚᱲ ᱜᱮ ᱢᱤᱫ ᱚᱠᱛᱚ ᱫᱚᱵᱚᱱ ᱦᱟᱲᱟᱢᱚᱜᱼᱟ, ᱵᱩᱰᱷᱤᱜ ᱟᱵᱚᱱ, ᱢᱮᱱᱠᱷᱟᱱ ᱦᱟᱲᱟᱢ ᱟᱨ ᱵᱩᱰᱷᱤ ᱦᱩᱭ ᱨᱮᱦᱚᱸ ᱯᱟᱹᱦᱤᱞᱟᱜ ᱟᱫᱚᱜᱼᱟ ᱵᱟ ᱦᱤᱲᱤᱧᱚᱜᱼᱟ, ᱱᱚᱝᱠᱟ ᱫᱚ ᱚᱠᱚᱭ ᱦᱚᱸ ᱵᱟᱵᱚᱱ ᱠᱷᱚᱡᱟ᱾ ᱱᱚᱣᱟ ᱟᱡᱟᱨ ᱦᱩᱭ ᱞᱮᱱ ᱨᱮᱦᱚᱸ ᱱᱤᱛᱚᱜ ᱫᱷᱟᱹᱨᱤᱡ ᱨᱟᱱ ᱢᱩᱨᱜᱟᱹᱱ ᱫᱚ ᱱᱚᱣᱟ ᱟᱡᱟᱨ ᱮᱠᱟᱞ ᱛᱮ ᱵᱟᱭ ᱪᱟᱵᱟ ᱫᱟᱲᱮᱭᱟᱜᱼᱟ᱾ ᱱᱚᱣᱟ ᱟᱡᱟᱨ ᱡᱟᱸᱜᱮ ᱫᱟᱨᱟᱢ ᱨᱮᱱᱟᱜ ᱩᱯᱟᱹᱭ ᱜᱮ ᱟᱵᱚ ᱫᱚ ᱵᱮᱵᱚᱦᱟᱨ ᱦᱩᱭᱩᱜ ᱛᱟᱵᱚᱱᱟ᱾ ᱱᱤᱭᱟᱹ ᱟᱡᱟᱨ ᱪᱮᱠᱟ ᱞᱮᱠᱟ ᱢᱟᱹᱱᱢᱤ ᱡᱟᱸᱜᱮ ᱫᱟᱨᱟᱢᱟ, ᱥᱟᱦᱟ ᱠᱟᱛᱮ ᱫᱚᱦᱚᱭᱟ, ᱚᱱᱟ ᱫᱚ ᱢᱟᱹᱱᱢᱤᱭᱟᱜ ᱱᱟᱯᱟᱭ ᱡᱚᱢᱟᱜ, ᱱᱟᱯᱟᱭ ᱱᱟᱯᱟᱭ ᱵᱷᱟᱵᱽᱱᱟ, ᱱᱟᱯᱟᱭ ᱱᱟᱯᱟᱭ ᱦᱚᱲᱢᱚ ᱦᱮᱣᱟ ᱛᱟᱞᱟᱛᱮ, ᱱᱤᱭᱚᱢ ᱠᱟᱛᱮ ᱦᱚᱲᱢᱚ ᱦᱮᱣᱟ, ᱞᱟᱹᱠᱛᱤ ᱢᱚᱛᱚ ᱡᱟᱹᱯᱤᱫ, ᱢᱚᱱᱮᱨᱮ ᱵᱟᱹᱲᱤᱡ ᱵᱟ ᱠᱟᱹᱦᱤᱥ ᱵᱟᱝ ᱫᱚᱦᱚ ᱠᱟᱛᱮ, ᱵᱟᱹᱲᱤᱡ ᱦᱮᱣᱟ ᱠᱚ ᱥᱟᱦᱟ ᱞᱟᱜᱟ ᱠᱟᱛᱮ, ᱜᱷᱟᱨᱚᱸᱡᱽ ᱨᱮ ᱡᱷᱚᱛᱚ ᱦᱚᱲ ᱥᱟᱶᱛᱮ ᱡᱳᱜᱟᱡᱳᱜᱽ ᱫᱚᱦᱚ ᱞᱮᱠᱷᱟᱱ ᱜᱮ ᱱᱚᱣᱟ ᱟᱡᱟᱨ ᱛᱮ ᱫᱚ ᱟᱵᱚ ᱠᱚᱢ ᱵᱚᱱ ᱵᱷᱩᱜᱚᱜᱼᱟ᱾ ᱮᱞᱡᱟᱭᱢᱟᱨᱥ ᱟᱡᱟᱨ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱰᱟᱠᱛᱟᱨ ᱵᱤᱡᱚᱭ ᱠᱩᱢᱟᱨ ᱢᱩᱨᱢᱩ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱥᱤᱸᱜᱮ ᱢᱟᱦᱟ᱾ ᱥᱤᱛᱟᱨᱟᱱᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ ᱥᱟᱶᱛᱮ ᱟᱸᱡᱚᱢᱚᱜᱼᱟ ᱨᱟᱦᱟ ᱨᱩᱯᱟᱹᱞᱤ, ᱦᱚᱭᱛᱮ ᱦᱮᱞᱠᱟᱣ ᱦᱳᱲᱳ ᱜᱟᱹᱪᱷᱤ᱾ ᱥᱟᱯᱲᱟᱣ ᱨᱮᱫᱚ ᱥᱟᱱᱛᱟᱲᱤ ᱟᱠᱷᱲᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱥᱳᱢᱵᱟᱨᱤ ᱢᱩᱨᱢᱩ ᱟᱨ ᱪᱷᱤᱛᱟᱹᱢᱩᱱᱤ ᱥᱚᱨᱮᱱ᱾ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱳᱢᱵᱟᱨᱤ ᱢᱩᱨᱢᱩ ᱟᱨ ᱪᱷᱤᱛᱟᱹᱢᱩᱱᱤ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾